ᱦᱮᱞᱳ ᱜᱟᱛᱮ ᱠᱚ, ᱥᱟᱱᱟᱢ ᱠᱚᱜᱮ ᱥᱟᱹᱜᱩᱱ ᱡᱚᱦᱟᱨ᱾ ᱢᱟᱱᱣᱟ ᱡᱩᱰᱟᱹᱥᱤ ᱤᱭᱩᱴᱩᱵᱽ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱚᱵᱮ ᱜᱟᱛᱮ ᱠᱚ, ᱫᱮᱞᱟ ᱵᱚᱱ ᱛᱮᱦᱮᱧᱟᱜ ᱱᱚᱣᱟ ᱵᱷᱤᱰᱤᱭᱳ ᱨᱮ ᱟᱵᱚ ᱵᱚᱱ ᱜᱟᱞᱢᱟᱨᱟᱜᱼᱟ ᱡᱮ ᱢᱮᱱᱛᱮ ᱢᱤᱫᱴᱮᱱ ᱵᱚᱭᱦᱟᱭ ᱠᱚᱢᱮᱱᱴ ᱠᱟᱫᱟ ᱡᱮ ᱫᱷᱚᱨᱚᱢ ᱫᱚ ᱯᱟᱨᱥᱚᱱᱟᱞ ᱢᱮᱴᱟᱨ ᱠᱟᱱᱟ᱾ ᱟᱨ ᱟᱹᱰᱤᱜᱟᱱ ᱱᱚᱝᱠᱟᱱ ᱠᱚᱢᱮᱱᱴ ᱦᱮᱱᱟᱜᱼᱟ ᱡᱮ ᱨᱟᱹᱥᱠᱟᱹ ᱦᱚᱸᱢ ᱨᱟᱹᱥᱠᱟᱹᱜᱼᱟ, ᱞᱟᱸᱫᱟ ᱦᱚᱸᱢ ᱞᱟᱸᱫᱟᱭᱟ, ᱨᱟᱸᱜᱟᱣ ᱦᱚᱸᱢ ᱨᱟᱸᱜᱟᱜᱼᱟ᱾ ᱟᱫᱚ ᱚᱱᱟ ᱠᱚ ᱵᱟᱠᱷᱨᱟ ᱛᱮᱜᱮ ᱱᱚᱣᱟ ᱵᱷᱤᱰᱤᱭᱳ ᱨᱮ ᱠᱤᱪᱷᱩ ᱜᱷᱟᱹᱲᱤᱡ ᱵᱚᱱ ᱜᱟᱞᱢᱟᱨᱟᱜᱼᱟ᱾ ᱟᱫᱚ ᱫᱮᱞᱟ ᱵᱚᱱ ᱵᱤᱱᱟᱹ ᱵᱤᱞᱚᱢ ᱠᱟᱛᱮ ᱵᱷᱤᱰᱤᱭᱳ ᱵᱚᱱ ᱥᱴᱟᱨᱴ ᱞᱮᱜᱮ᱾ ᱛᱚᱵᱮ ᱜᱟᱛᱮ ᱠᱚ, ᱢᱤᱫᱴᱮᱱ ᱵᱚᱭᱦᱟᱭ ᱠᱚᱢᱮᱱᱴ ᱠᱟᱜ ᱛᱟᱵᱚᱱᱟ ᱡᱮ ᱢᱮᱱᱛᱮ ᱫᱷᱚᱨᱚᱢ ᱫᱚ ᱯᱟᱨᱥᱚᱱᱟᱞ ᱢᱮᱴᱟᱨ ᱠᱟᱱᱟ᱾ ᱟᱫᱚ ᱵᱚᱭᱦᱟ ᱠᱚ, ᱤᱧ ᱱᱚᱣᱟ ᱵᱟᱹᱧ ᱵᱩᱡᱷᱟᱹᱣ ᱫᱟᱲᱮᱭᱟᱜ ᱠᱟᱱᱟ, ᱥᱟᱹᱨᱤᱜᱮ ᱫᱷᱚᱨᱚᱢ ᱫᱚ ᱯᱟᱨᱥᱚᱱᱟᱞ ᱢᱮᱴᱟᱨ ᱠᱟᱱᱟ ᱥᱮ ᱢᱤᱫᱴᱮᱱ ᱥᱟᱢᱟᱡᱤᱠ ᱢᱮᱴᱟᱨ ᱠᱟᱱᱟ ᱥᱮ ᱢᱤᱫᱴᱮᱱ ᱫᱷᱟᱨᱢᱤᱠ ᱢᱮᱴᱟᱨ ᱠᱟᱱᱟ? ᱡᱩᱫᱤ ᱟᱯᱮ ᱥᱟᱹᱨᱤᱜᱮ ᱵᱮᱥ ᱛᱮᱯᱮ ᱵᱟᱰᱟᱭ ᱛᱟᱵᱚᱱ ᱠᱷᱟᱱ ᱠᱚᱢᱮᱱᱴ ᱵᱚᱠᱥ ᱨᱮ ᱡᱟᱹᱨᱩᱲ ᱯᱮ ᱞᱟᱹᱭ ᱛᱟᱵᱚᱱᱟ᱾ ᱟᱫᱚ ᱤᱧᱟᱹᱜ ᱢᱮᱱ ᱫᱚ ᱱᱚᱣᱟ ᱜᱮ ᱡᱮ ᱫᱷᱚᱨᱚᱢ ᱫᱚ ᱡᱟᱦᱟᱸ ᱛᱤᱱᱟᱹᱜ ᱯᱟᱨᱥᱚᱱᱟᱞ ᱢᱮᱴᱟᱨ ᱠᱟᱱ, ᱢᱮᱱᱠᱷᱟᱱ ᱵᱚᱭᱦᱟ ᱠᱚ, ᱟᱵᱚ ᱟᱹᱫᱤᱵᱟᱹᱥᱤ ᱥᱮ ᱥᱟᱱᱛᱟᱞ ᱠᱚ, ᱟᱵᱚ ᱫᱚ ᱪᱤᱞᱤ ᱢᱮᱴᱟᱨ ᱠᱟᱱᱟ ᱵᱚᱱ? ᱯᱟᱨᱥᱚᱱᱟᱞ ᱢᱮᱴᱟᱨ ᱠᱟᱱᱟ ᱵᱚᱱ ᱟᱵᱚ ᱦᱚᱸ᱾ ᱟᱵᱚ ᱛᱟᱞᱟ ᱨᱮᱫᱚ ᱫᱷᱚᱨᱚᱢ ᱞᱟᱹᱜᱤᱫ ᱫᱚ ᱪᱮᱫ ᱠᱷᱟᱹᱛᱤᱨ ᱵᱚᱱ ᱞᱟᱹᱲᱦᱟᱹᱭ ᱡᱷᱚᱜᱽᱲᱟᱜ ᱠᱟᱱᱟ? ᱡᱩᱫᱤ ᱫᱷᱚᱨᱚᱢ ᱯᱟᱨᱥᱚᱱᱟᱞ ᱢᱮᱴᱟᱨ ᱠᱟᱱᱟ, ᱛᱚᱵᱮ ᱫᱷᱚᱨᱚᱢ ᱠᱟᱠᱷᱟᱱ ᱛᱮᱫᱚ ᱟᱵᱚ ᱫᱚ ᱪᱮᱫᱟᱜ ᱵᱚᱱ ᱞᱟᱹᱲᱦᱟᱹᱭ ᱠᱟᱱᱟ? ᱟᱨᱮ, ᱫᱷᱚᱨᱚᱢ ᱛᱚ ᱟᱯᱱᱟ ᱟᱯᱱᱤ ᱯᱟᱨᱥᱚᱱᱟᱞ ᱡᱤᱱᱤᱥ ᱠᱟᱱᱟ, ᱡᱟᱦᱟᱸᱭ ᱜᱮ ᱡᱟᱦᱟᱸᱴᱟᱜ ᱫᱷᱚᱨᱚᱢᱮ ᱢᱟᱱᱟᱣ ᱫᱟᱲᱮᱭᱟᱜ ᱠᱟᱱᱟ᱾ ᱯᱷᱤᱨ ᱱᱚᱰᱮ ᱤᱥᱟᱹᱭ ᱵᱤᱫᱤᱱ ᱫᱷᱚᱨᱚᱢ ᱠᱟᱠᱷᱟᱱ ᱛᱮ ᱪᱮᱫ ᱠᱷᱟᱹᱛᱤᱨ ᱵᱚᱱ ᱞᱟᱹᱲᱦᱟᱹᱭ ᱠᱟᱱᱟ? ᱱᱚᱣᱟ ᱫᱚ ᱪᱮᱫᱟᱜ ᱦᱩᱭᱩᱜ ᱠᱟᱱᱟ? ᱱᱚᱣᱟ ᱜᱮ ᱟᱢ ᱞᱟᱹᱭ ᱛᱟᱵᱚᱱ ᱢᱮ ᱵᱚᱭᱦᱟ, ᱡᱟᱦᱟᱸᱭᱮᱢ ᱢᱮᱱ ᱟᱠᱟᱫ ᱫᱷᱚᱨᱚᱢ ᱫᱚ ᱯᱟᱨᱥᱚᱱᱟᱞ ᱢᱮᱴᱟᱨ ᱠᱟᱱᱟ, ᱩᱱᱤ ᱵᱚᱭᱦᱟᱧ ᱢᱮᱛᱟᱭ ᱠᱟᱱᱟ᱾ ᱟᱨ ᱫᱷᱚᱨᱚᱢ ᱡᱩᱫᱤ ᱯᱟᱨᱥᱚᱱᱟᱞ ᱢᱮᱴᱟᱨ ᱛᱟᱦᱮᱸ ᱠᱚᱜ, ᱛᱚᱵᱮ ᱥᱚᱢᱟᱡᱽ ᱨᱮᱱ ᱢᱤᱞᱟᱹᱣ ᱠᱟᱛᱮ ᱥᱟᱱᱟᱢ ᱦᱚᱲ ᱪᱮᱫᱟᱜ ᱞᱟᱹᱜᱤᱫ ᱫᱷᱚᱨᱚᱢ ᱠᱚ ᱢᱟᱱᱟᱣ ᱮᱫᱟ? ᱪᱮᱫᱟᱜ ᱞᱟᱹᱜᱤᱫ ᱢᱤᱫᱴᱮᱱ ᱥᱟᱢᱟᱡᱤᱠ ᱥᱛᱚᱨ ᱨᱮᱠᱚ ᱯᱩᱡᱟᱹ ᱯᱟᱴᱮᱫ ᱠᱟᱱᱟ? ᱯᱟᱨᱥᱚᱱᱟᱞ ᱟᱞᱟᱜᱽ ᱟᱞᱟᱜᱽ ᱚᱲᱟᱜ ᱨᱮ, ᱟᱞᱟᱜᱽ ᱟᱞᱟᱜᱽ ᱜᱷᱟᱨᱚᱸᱡᱽ ᱨᱮᱠᱚ ᱯᱩᱡᱟᱹ ᱯᱟᱴ ᱠᱮᱭᱟ᱾ ᱟᱵᱚᱣᱟᱜ ᱟᱭᱢᱟ ᱰᱷᱮᱨ ᱵᱤᱫᱤᱱ ᱫᱷᱚᱨᱚᱢ ᱨᱮᱭᱟᱜ ᱯᱚᱨᱚᱵᱽ ᱠᱚ ᱢᱮᱱᱟᱜᱼᱟ, ᱥᱚᱦᱨᱟᱭ, ᱵᱟᱦᱟ, ᱠᱟᱨᱟᱢ, ᱟᱭᱢᱟ ᱰᱷᱮᱨ ᱯᱚᱨᱚᱵᱽ ᱢᱮᱱᱟᱜᱼᱟ, ᱢᱟᱜᱽ, ᱮᱢᱟᱱ ᱛᱮᱭᱟᱜ ᱟᱭᱢᱟ ᱰᱷᱮᱨ ᱯᱚᱨᱚᱵᱽ ᱢᱮᱱᱟᱜᱼᱟ᱾ ᱩᱱᱠᱩ ᱡᱩᱫᱤ ᱚᱱᱟ ᱠᱚ ᱯᱟᱨᱥᱚᱱᱟᱞ ᱢᱮᱴᱟᱨ ᱛᱟᱦᱮᱸ ᱞᱮᱱ ᱠᱷᱟᱡ, ᱛᱚᱵᱮ ᱢᱤᱫᱴᱷᱮᱡ ᱡᱩᱢᱤᱫ ᱠᱟᱛᱮ ᱫᱚ ᱪᱮᱫ ᱞᱟᱹᱜᱤᱫ ᱠᱚ ᱯᱩᱡᱟᱹ ᱯᱟᱴ ᱮᱫᱟ ᱥᱮᱠᱚ ᱫᱮᱵᱟ ᱥᱮᱵᱟᱭᱮᱫᱟ? ᱠᱨᱤᱥᱪᱟᱱ ᱫᱷᱚᱨᱚᱢᱟᱜ ᱦᱚᱸᱵᱚᱱ ᱧᱮᱞ ᱛᱟᱠᱚᱣᱟ ᱡᱮ ᱩᱱᱠᱩ ᱦᱚᱸ ᱟᱭᱢᱟ ᱞᱮᱠᱟᱱ ᱯᱚᱨᱚᱵᱽ ᱠᱚ ᱢᱟᱱᱟᱣᱮᱫ ᱛᱟᱠᱚᱣᱟ, ᱠᱨᱤᱥᱢᱟᱥ ᱠᱚ ᱢᱟᱱᱟᱣ ᱮᱫᱟ, ᱛᱚ ᱜᱩᱰ ᱯᱷᱨᱟᱭᱰᱮ ᱠᱚ ᱢᱟᱱᱟᱣ ᱮᱫᱟ᱾ ᱟᱭᱢᱟ ᱱᱚᱝᱠᱟ ᱯᱚᱨᱚᱵᱽ ᱢᱮᱱᱟᱜᱼᱟ ᱡᱟᱦᱟᱸ ᱫᱚ ᱢᱤᱫᱴᱷᱮᱡ ᱡᱩᱢᱤᱫ ᱠᱟᱛᱮ ᱠᱚ ᱢᱟᱱᱟᱣ ᱮᱫᱟ, ᱯᱟᱨᱥᱚᱱᱟᱞ ᱮᱠᱞᱟ ᱮᱠᱞᱟ ᱫᱚ ᱵᱟᱠᱚ ᱢᱟᱱᱟᱣ ᱮᱫᱟ᱾ ᱡᱩᱫᱤ ᱫᱷᱚᱨᱚᱢ ᱚᱱᱠᱟᱱ ᱡᱤᱱᱤᱥ ᱛᱟᱦᱮᱸ ᱠᱚᱜᱼᱟ ᱛᱚ ᱯᱟᱨᱥᱚᱱᱟᱞ ᱜᱮ ᱚᱲᱟᱜ ᱨᱮ ᱮᱠᱞᱟ ᱮᱠᱞᱟ ᱠᱚ ᱢᱟᱱᱟᱣ ᱵᱟᱛᱟᱣ ᱠᱮᱭᱟ ᱟᱨ ᱠᱚ ᱨᱟᱹᱥᱠᱟᱹ ᱠᱚᱜᱼᱟ, ᱡᱚᱢ ᱧᱩ ᱠᱮᱭᱟ ᱟᱨ ᱠᱚ ᱛᱷᱤᱨ ᱠᱚᱜᱼᱟ᱾ ᱱᱚᱣᱟ ᱠᱟᱛᱷᱟ ᱤᱧ ᱵᱟᱹᱧ ᱵᱩᱡᱽ ᱫᱟᱲᱮᱭᱟᱜ ᱠᱟᱱᱟ᱾ ᱡᱩᱫᱤ ᱯᱟᱨᱥᱚᱱᱟᱞ ᱢᱮᱴᱟᱨ ᱠᱟᱱ ᱠᱷᱟᱡ ᱢᱚᱡᱽ ᱛᱮ ᱥᱚᱢᱡᱷᱟᱣᱤᱧ ᱛᱟᱵᱚᱱ ᱢᱮ ᱵᱚᱭᱦᱟ᱾ ᱟᱨ ᱵᱤᱥᱮᱥ ᱠᱟᱛᱮ ᱮᱴᱟᱜᱟᱜ ᱫᱚ ᱪᱮᱫ ᱦᱚᱸ ᱵᱟᱹᱧ ᱢᱮᱛᱟᱢ ᱠᱟᱱᱟ ᱥᱮ ᱵᱟᱹᱲᱤᱡ ᱫᱚ ᱵᱟᱹᱧ ᱢᱮᱱᱫᱟ᱾ ᱟᱨ ᱚᱠᱚᱭ ᱦᱚᱸ ᱵᱟᱹᱲᱤᱡ ᱫᱚ ᱵᱟᱹᱧ ᱢᱮᱛᱟᱣ ᱠᱚ ᱠᱟᱱᱟ, ᱚᱠᱟᱴᱟᱜ ᱫᱷᱚᱨᱚᱢ ᱨᱮᱱ ᱜᱮ ᱵᱟᱹᱲᱤᱡ ᱵᱟᱹᱧ ᱢᱮᱛᱟᱣ ᱠᱚ ᱠᱟᱱᱟ᱾ ᱡᱟᱦᱟᱸᱭ ᱜᱮᱠᱚ ᱫᱷᱚᱨᱚᱢᱮᱫ ᱠᱟᱱ ᱟᱯᱱᱟ ᱟᱯᱱᱤ ᱢᱚᱡᱽ ᱜᱮ ᱛᱮᱠᱚ ᱢᱟᱱᱟᱣ ᱵᱟᱛᱟᱣ ᱮᱫᱟ, ᱫᱮᱵᱟ ᱥᱮᱵᱟᱭᱮᱫᱟ, ᱟᱹᱰᱤ ᱨᱟᱹᱥᱠᱟᱹ ᱜᱮᱭᱟ, ᱠᱳᱱᱳ ᱫᱤᱠᱠᱟᱛ ᱫᱚ ᱵᱟᱹᱱᱩᱜᱼᱟ᱾ ᱟᱨ ᱱᱚᱝᱠᱟ ᱜᱤᱧ ᱢᱮᱱᱫᱟ, ᱟᱵᱚ ᱡᱚᱛᱚ ᱦᱚᱲ ᱢᱚᱡᱽ ᱛᱮᱵᱚᱱ ᱢᱟᱱᱟᱣ ᱵᱟᱛᱟᱣ ᱢᱟ ᱟᱯᱟᱱ ᱟᱹᱯᱤᱱ ᱫᱷᱚᱨᱚᱢ, ᱟᱨ ᱡᱚᱛᱚ ᱠᱚ ᱟᱵᱚ ᱫᱚ ᱥᱩᱞᱩᱠ ᱟᱨ ᱥᱟᱱᱛᱤ ᱛᱮᱵᱚᱱ ᱛᱟᱦᱮᱱ ᱢᱟ᱾ ᱡᱚᱛᱚ ᱟᱹᱫᱤᱵᱟᱹᱥᱤ ᱵᱚᱭᱦᱟ ᱢᱤᱥᱨᱟ ᱟᱨ ᱥᱟᱱᱛᱟᱞ ᱵᱚᱭᱦᱟ ᱢᱤᱥᱨᱟ ᱡᱚᱛᱚ ᱠᱚ ᱢᱤᱫ ᱡᱩᱢᱤᱫ ᱨᱮᱵᱚᱱ ᱛᱟᱦᱮᱱ ᱢᱟ᱾ ᱡᱩᱢᱤᱫ ᱢᱤᱫᱴᱮᱱ ᱟᱞᱟᱜᱽ ᱡᱤᱱᱤᱥ ᱠᱟᱱᱟ ᱟᱨ ᱫᱷᱚᱨᱚᱢ ᱢᱤᱫᱴᱮᱱ ᱟᱞᱟᱜᱽ ᱡᱤᱱᱤᱥ ᱠᱟᱱᱟ᱾ ᱛᱚ ᱱᱚᱣᱟ ᱜᱮ ᱵᱟᱵᱚᱱ ᱵᱩᱡᱷᱟᱹᱣ ᱧᱟᱢ ᱮᱫᱟ᱾ ᱟᱵᱚ ᱱᱤᱛᱚᱜ ᱵᱚᱱ ᱧᱮᱞᱮᱫ ᱠᱤᱱᱟᱹ ᱟᱵᱚ ᱡᱷᱟᱲᱠᱷᱚᱸᱰ ᱨᱮᱱ ᱢᱩᱠᱷᱭᱚᱢᱚᱱᱛᱨᱤ ᱟᱨ ᱟᱡ ᱨᱮᱱ ᱚᱲᱟᱜ ᱦᱚᱲ ᱠᱚᱞᱯᱚᱱᱟ ᱢᱩᱨᱢᱩ ᱥᱚᱨᱮᱱ, ᱱᱩᱠᱤᱱ ᱦᱚᱸ ᱵᱷᱤᱱ ᱵᱷᱤᱱ ᱫᱷᱚᱨᱚᱢ ᱨᱮᱱ ᱦᱚᱲ ᱥᱟᱞᱟᱜ ᱠᱤᱱ ᱧᱟᱯᱟᱢ ᱠᱟᱱᱟ ᱟᱨ ᱵᱷᱤᱱ ᱵᱷᱤᱱ ᱫᱷᱚᱨᱚᱢ ᱨᱮᱭᱟᱜ ᱯᱩᱡᱟᱹ ᱯᱟᱴ ᱨᱮᱠᱤᱱ ᱥᱮᱞᱮᱫᱚᱜ ᱠᱟᱱᱟ᱾ ᱟᱫᱚ ᱱᱚᱣᱟ ᱛᱮᱦᱚᱸ ᱠᱩᱪ ᱥᱤᱠᱪᱷᱟ ᱵᱚᱱ ᱧᱟᱢ ᱢᱟ ᱡᱮ ᱫᱷᱚᱨᱚᱢ ᱫᱚ ᱚᱠᱚᱭᱟᱜ ᱦᱚᱸ ᱵᱟᱝ ᱵᱟᱹᱲᱤᱡᱼᱟ ᱟᱨ ᱵᱟᱝ ᱵᱤᱨᱳᱫᱷ ᱪᱟᱹᱦᱤ, ᱵᱚᱞᱠᱤ ᱚᱱᱟ ᱫᱚ ᱥᱟᱱᱟᱢ ᱥᱚᱢᱢᱟᱱ ᱮᱢᱟᱜ ᱪᱟᱹᱦᱤ ᱠᱟᱱᱟ᱾ ᱟᱨ ᱚᱱᱟ ᱨᱮᱭᱟᱜ ᱯᱨᱚᱛᱤᱠ ᱠᱟᱱ ᱜᱮᱭᱟ ᱠᱤᱱ, ᱚᱱᱟ ᱨᱮᱭᱟᱜ ᱪᱤᱱᱦᱟᱹ ᱠᱟᱱ ᱜᱮᱭᱟ ᱠᱤᱱ ᱱᱩᱠᱤᱱ᱾ ᱟᱫᱚ ᱱᱚᱣᱟ ᱚᱱᱠᱟᱱᱟᱜ ᱵᱷᱤᱰᱤᱭᱳ ᱜᱤᱧ ᱵᱮᱱᱟᱣ ᱞᱮᱫ ᱞᱟᱦᱟᱣᱟᱜ ᱵᱷᱤᱰᱤᱭᱳ ᱨᱮ᱾ ᱢᱤᱫᱴᱮᱱ ᱵᱚᱭᱦᱟ ᱠᱟᱱᱟᱭ ᱥᱮ ᱢᱤᱥᱨᱟ ᱠᱟᱱᱟᱭ ᱵᱟᱹᱧ ᱵᱩᱡᱽ ᱫᱟᱲᱮᱭᱟᱜ ᱠᱟᱱᱟ, ᱥᱩᱨᱩᱡᱽᱢᱩᱠᱷᱤ ᱧᱩᱛᱩᱢ ᱩᱱᱤᱭᱟᱜ ᱤᱭᱩᱴᱩᱵᱽ ᱪᱮᱱᱮᱞ ᱠᱟᱱᱟ ᱥᱮ ᱤᱭᱩᱴᱩᱵᱽ ᱠᱟᱱ ᱛᱟᱭᱟ᱾ ᱩᱱᱤ ᱫᱚᱭ ᱢᱤᱛᱟᱹᱧ ᱠᱟᱱᱟ ᱡᱮ ᱟᱢ ᱦᱮᱢᱚᱱᱛ ᱥᱚᱨᱮᱱ ᱵᱟᱠᱷᱨᱟ ᱛᱮ ᱩᱞᱴᱟᱹ ᱯᱷᱩᱞᱴᱟᱹ ᱥᱮ ᱦᱟᱱᱟ ᱱᱟᱣᱟ ᱟᱹᱣᱲᱤ ᱟᱞᱚᱢ ᱵᱟᱠᱟᱜᱼᱟ, ᱟᱢ ᱫᱚ ᱪᱮᱫ ᱦᱚᱸ ᱵᱟᱢ ᱵᱟᱲᱟᱭᱟ᱾ ᱟᱫᱚ ᱵᱚᱭᱦᱟ, ᱦᱮᱢᱚᱱᱛ ᱥᱚᱨᱮᱱ ᱫᱚ ᱤᱧ ᱫᱚ ᱪᱮᱫ ᱦᱚᱸ ᱵᱟᱹᱧ ᱢᱮᱛᱟᱭ ᱠᱟᱱᱟ᱾ ᱟᱨ ᱟᱢ ᱩᱱᱤ ᱨᱮᱱ ᱯᱟᱨᱥᱚᱱᱟᱞ ᱦᱚᱲ ᱠᱟᱱᱟᱢ ᱥᱮ ᱩᱱᱤ ᱨᱮᱱ ᱯᱷᱮᱱ ᱠᱟᱱᱟᱢ, ᱵᱟᱹᱧ ᱵᱟᱲᱟᱭ ᱫᱟᱲᱮᱭᱟᱜᱼᱟ᱾ ᱟᱫᱚ ᱴᱷᱤᱠ ᱜᱮᱢ ᱢᱮᱱᱫᱟ, ᱢᱮᱱᱠᱷᱟᱱ ᱦᱮᱢᱚᱱᱛ ᱥᱚᱨᱮᱱ ᱠᱷᱤᱞᱟᱯ ᱫᱚ ᱤᱧ ᱫᱚ ᱵᱟᱹᱧ ᱨᱚᱲ ᱮᱫᱟ ᱥᱮ ᱩᱱᱤ ᱫᱚ ᱵᱟᱹᱲᱤᱡ ᱫᱚ ᱵᱟᱹᱧ ᱢᱮᱛᱟᱭ ᱠᱟᱱᱟ᱾ ᱩᱱᱤ ᱪᱮᱫ ᱠᱚ ᱫᱷᱚᱨᱚᱢᱮ ᱢᱟᱱᱟᱣ ᱮᱫᱟ, ᱪᱮᱫ ᱞᱮᱠᱟᱭ ᱡᱚᱛᱚ ᱫᱷᱚᱨᱚᱢ ᱨᱮᱱ ᱦᱚᱲ ᱥᱟᱞᱟᱜ ᱡᱩᱢᱤᱫ ᱮ ᱛᱟᱦᱮᱱ ᱠᱟᱱᱟ, ᱥᱩᱞᱩᱠ ᱮ ᱛᱟᱦᱮᱱ ᱠᱟᱱᱟ, ᱚᱱᱠᱟ ᱜᱮ ᱟᱵᱚ ᱦᱚᱸᱵᱚᱱ ᱛᱟᱦᱮᱱᱚᱜ ᱢᱟ᱾ ᱪᱮᱫ ᱠᱷᱟᱹᱛᱤᱨ ᱵᱚᱱ ᱞᱟᱹᱲᱦᱟᱹᱭᱚᱜ ᱠᱟᱱᱟ, ᱱᱚᱣᱟ ᱫᱚ ᱪᱮᱫᱟᱜ ᱵᱟᱢ ᱵᱩᱡᱷᱟᱹᱣ ᱮᱫᱟ? ᱱᱚᱣᱟ ᱜᱮᱛᱚ ᱵᱩᱡᱷᱟᱹᱣ ᱢᱮ᱾ ᱦᱮᱢᱚᱱᱛ ᱥᱚᱨᱮᱱ ᱫᱚ ᱪᱮᱫ, ᱩᱱᱤ ᱫᱚᱧ ᱢᱮᱛᱟᱭ ᱠᱟᱱᱟ, ᱱᱩᱭ ᱫᱚ ᱵᱟᱹᱲᱤᱡ ᱮ ᱠᱟᱹᱢᱤᱭᱮᱫᱟ, ᱱᱩᱭ ᱫᱚᱭ ᱡᱚᱞᱦᱟᱜ ᱠᱟᱱᱟᱭ, ᱡᱚᱞᱦᱟ ᱫᱷᱚᱨᱚᱢ ᱥᱮᱫ ᱮ ᱪᱟᱞᱟᱜ ᱠᱟᱱᱟᱭ, ᱥᱮ ᱡᱚᱞᱦᱟ ᱠᱟᱱᱟᱭ, ᱥᱮ ᱦᱤᱱᱫᱩ ᱠᱟᱱᱟᱭ, ᱦᱤᱱᱫᱩ ᱫᱷᱚᱨᱚᱢᱮ ᱪᱟᱞᱟᱜ ᱠᱟᱱᱟ᱾ ᱦᱮᱸ? ᱩᱱᱤ ᱟᱭᱟᱜ ᱡᱟᱦᱟᱸ ᱫᱷᱚᱨᱚᱢ ᱢᱮᱱᱟᱜᱼᱟ, ᱚᱱᱟ ᱛᱚ ᱟᱭᱟᱜ ᱡᱟᱭᱜᱟ ᱨᱮ ᱢᱮᱱᱟᱜ ᱛᱟᱭᱟ, ᱢᱮᱱᱠᱷᱟᱱ ᱦᱤᱱᱫᱩ ᱫᱷᱚᱨᱚᱢ ᱨᱮᱱ ᱦᱚᱲ ᱠᱚ ᱥᱟᱞᱟᱜ ᱦᱚᱸ ᱢᱤᱫ ᱢᱚᱛ ᱥᱮ ᱢᱤᱫ ᱡᱩᱢᱤᱫ ᱮ ᱛᱟᱦᱮᱱ ᱠᱟᱱᱟ, ᱢᱩᱥᱞᱟᱹ ᱠᱚ ᱥᱟᱞᱟᱜ ᱦᱚᱸ, ᱟᱨ ᱥᱟᱱᱛᱟᱞ ᱦᱚᱲ ᱠᱚ ᱥᱟᱞᱟᱜ ᱦᱚᱸ, ᱡᱚᱛᱚ ᱦᱚᱲ ᱠᱚ ᱥᱟᱞᱟᱜ ᱢᱤᱫ ᱜᱮᱭ ᱛᱟᱦᱮᱱ ᱠᱟᱱᱟ, ᱢᱚᱡᱽ ᱮ ᱛᱟᱦᱮᱱ ᱠᱟᱱᱟ᱾ ᱚᱱᱟ ᱤᱭᱟᱹ ᱛᱮᱜᱮ ᱩᱱᱤ ᱫᱚ ᱡᱚᱛᱚ ᱫᱷᱚᱨᱚᱢ ᱨᱮᱱ ᱦᱚᱲ ᱠᱚ ᱥᱮ ᱡᱚᱛᱚ ᱫᱷᱚᱨᱚᱢ ᱨᱮᱱᱟᱜ ᱫᱷᱚᱨᱚᱢ ᱟᱥᱛᱷᱟᱱ ᱨᱮ ᱥᱮᱱ ᱠᱟᱛᱮ ᱯᱩᱡᱟᱹ ᱯᱟᱴᱮᱫ ᱠᱟᱱᱟ᱾ ᱟᱫᱚ ᱟᱢ ᱫᱚ ᱪᱮᱫ ᱞᱮᱠᱟᱢ ᱵᱩᱡᱽ ᱠᱮᱫᱟ ᱦᱳ ᱯᱮᱲᱟ? ᱟᱢ ᱫᱚ ᱟᱹᱰᱤ ᱡᱚᱞᱚᱱ ᱜᱮᱢ ᱵᱩᱡᱽ ᱜᱚᱫ ᱠᱮᱫᱟ ᱯᱟᱥᱮᱡ, ᱚᱱᱟ ᱛᱮᱜᱮ ᱚᱱᱠᱟ ᱫᱚᱢ ᱢᱮᱱᱮᱫᱼᱟ ᱡᱮ ᱦᱮᱢᱚᱱᱛ ᱥᱚᱨᱮᱱ ᱵᱟᱠᱷᱨᱟ ᱛᱮᱫᱚ ᱟᱹᱣᱲᱤᱭᱟᱜ ᱟᱞᱛᱩ ᱯᱷᱟᱞᱛᱩ ᱫᱚ ᱟᱞᱚᱢ ᱨᱚᱲᱟ᱾ ᱪᱮᱫᱟᱜ ᱟᱢ ᱫᱚ ᱵᱟᱢ ᱵᱟᱲᱟᱭᱟ, ᱟᱨ ᱟᱢ ᱫᱚ ᱪᱮᱫ ᱞᱮᱠᱟᱱᱟᱢ ᱤᱥᱟᱹᱭ ᱦᱚᱲ ᱠᱟᱱᱟᱢ᱾ ᱤᱧ ᱫᱚ ᱱᱚᱣᱟ ᱠᱚᱫᱚ ᱪᱮᱫᱟᱜ ᱮᱢ ᱨᱚᱲ ᱮᱫᱟ? ᱟᱨᱮ ᱤᱥᱟᱹᱭ ᱵᱤᱫᱤᱱ, ᱱᱚᱣᱟ ᱠᱚ ᱪᱟᱹᱞᱛᱤ ᱛᱮᱜᱮ ᱛᱚ ᱟᱯᱮ ᱯᱮ ᱜᱚᱱᱰᱚᱜᱳᱞ ᱪᱟᱵᱟᱣ ᱠᱟᱱᱟ ᱦᱳ ᱵᱚᱭᱦᱟ ᱢᱤᱥᱨᱟ᱾ ᱦᱮᱸ, ᱤᱥᱟᱹᱭ ᱵᱤᱫᱤᱱ ᱫᱚ ᱪᱤᱠᱟᱭᱮᱫ ᱯᱮᱭᱟ ᱠᱚ ᱟᱯᱮ ᱫᱚ? ᱦᱮᱸ, ᱤᱥᱟᱹᱭ ᱦᱚᱲ ᱫᱚᱠᱚ ᱪᱤᱠᱟᱭᱮᱫ ᱯᱮᱭᱟ? ᱟᱹᱰᱤ ᱯᱮ ᱡᱚᱞᱚᱱ ᱟᱠᱚ ᱠᱟᱱ ᱫᱚ ᱤᱥᱟᱹᱭ ᱦᱚᱲ ᱢᱟ᱾ ᱦᱮᱸ, ᱟᱨᱮ ᱤᱥᱟᱹᱭ ᱦᱚᱲ ᱪᱟᱹᱞᱛᱤ ᱛᱮᱜᱮ ᱱᱤᱛᱚᱜ ᱱᱚᱣᱟ ᱡᱷᱟᱲᱠᱷᱚᱸᱰ ᱨᱟᱡᱽ ᱨᱮ ᱥᱤᱠᱪᱷᱟ ᱠᱚ ᱧᱟᱢᱮᱫ ᱠᱟᱱᱟ᱾ ᱟᱨ ᱛᱤᱱᱟᱹᱜ ᱯᱮ ᱚᱞ ᱯᱟᱲᱦᱟᱣ ᱠᱟᱱᱟ, ᱥᱟᱱᱟᱢ ᱢᱤᱥᱚᱱ ᱥᱠᱩᱞ ᱠᱷᱚᱱ ᱜᱮᱯᱮ ᱚᱞ ᱯᱟᱲᱦᱟᱣ ᱠᱟᱱᱟ᱾ ᱟᱨ ᱚᱞ ᱯᱟᱲᱦᱟᱣ ᱚᱠᱛᱮ ᱫᱚ ᱟᱹᱰᱤ ᱢᱚᱡᱽ ᱤᱥᱟᱹᱭ ᱦᱚᱲ ᱠᱚ ᱛᱟᱦᱮᱸ ᱞᱮᱱᱟ᱾ ᱱᱤᱛᱚᱜ ᱯᱮ ᱯᱟᱲᱦᱟᱣ ᱩᱰᱩᱠ ᱮᱱᱟ, ᱛᱚᱵᱮ ᱚᱱᱟ ᱵᱚᱠᱟ ᱥᱤᱠᱪᱷᱟ ᱯᱮ ᱧᱟᱢ ᱠᱮᱫᱟ ᱡᱮ ᱤᱥᱟᱹᱭ ᱦᱚᱲ ᱫᱚ ᱵᱟᱹᱲᱤᱡ ᱜᱮᱭᱟ ᱠᱚ, ᱱᱩᱠᱩ ᱫᱚ ᱫᱚᱜᱽᱞᱟ ᱜᱮᱭᱟ ᱠᱚ, ᱱᱩᱠᱩ ᱫᱚ ᱡᱚᱞᱦᱟ ᱠᱟᱱᱟ ᱠᱚ᱾ ᱱᱚᱣᱟ ᱫᱚ ᱟᱹᱰᱤ ᱵᱷᱩᱞ ᱯᱮ ᱠᱟᱹᱢᱤᱭᱮᱫᱟ᱾ ᱤᱥᱟᱹᱭ ᱦᱚᱲ ᱵᱟᱠᱷᱨᱟ ᱨᱚᱲ ᱠᱟᱛᱮ ᱪᱮᱫ ᱦᱚᱸ ᱵᱟᱯᱮ ᱫᱷᱩᱱᱟᱹᱣᱟ ᱟᱨ ᱪᱮᱫ ᱦᱚᱸ ᱵᱟᱯᱮ ᱧᱟᱢ ᱫᱟᱲᱮᱭᱟᱜᱼᱟ᱾ ᱵᱩᱡᱽ ᱠᱮᱫᱟ ᱯᱮ? ᱟᱨ ᱵᱤᱥᱮᱥ ᱠᱟᱛᱮ ᱟᱢ ᱱᱮᱛᱟ ᱦᱮᱢᱚᱱᱛ ᱥᱚᱨᱮᱱ ᱵᱟᱠᱷᱨᱟᱢ ᱢᱮᱱᱫᱟ ᱟᱞᱚᱢ ᱨᱚᱲᱟ᱾ ᱟᱨᱮ ᱦᱮᱢᱚᱱᱛ ᱥᱚᱨᱮᱱ ᱫᱚ ᱪᱤᱞᱤ ᱠᱟᱱᱟᱭ? ᱦᱮᱢᱚᱱᱛ ᱥᱚᱨᱮᱱ ᱵᱟᱠᱷᱨᱟ ᱤᱧᱤᱧ ᱨᱚᱲᱟ, ᱟᱨ ᱯᱩᱨᱟᱹᱧ ᱨᱚᱲ ᱫᱟᱲᱮᱭᱟᱜᱼᱟ, ᱩᱱᱤ ᱥᱟᱢᱱᱮ ᱨᱮᱦᱚᱧ ᱢᱮᱱ ᱫᱟᱲᱮᱭᱟᱭᱟ᱾ ᱪᱮᱫᱟᱜ ᱥᱮ ᱠᱚᱞᱯᱚᱱᱟ ᱢᱩᱨᱢᱩ ᱥᱚᱨᱮᱱ ᱫᱚ ᱟᱞᱮᱨᱮᱱ ᱵᱤᱫᱷᱟᱭᱚᱠ ᱠᱟᱱᱟᱭ, ᱟᱞᱮᱨᱮᱱ ᱵᱤᱫᱷᱟᱭᱚᱠ ᱠᱟᱱᱟᱭ ᱩᱱᱤ, ᱟᱞᱮ ᱵᱤᱫᱷᱟᱱ ᱥᱚᱵᱷᱟ ᱠᱷᱚᱱ ᱡᱤᱛᱟᱹᱣ ᱠᱟᱛᱮ ᱞᱮ ᱠᱳᱞ ᱠᱟᱫᱮᱭᱟ᱾ ᱚᱱᱟᱛᱮ ᱩᱱᱤ ᱫᱚ ᱡᱟᱦᱟᱱᱟᱜ ᱤᱧ ᱢᱮᱱ ᱫᱟᱲᱮᱭᱟᱭᱟ, ᱪᱮᱫᱟᱜ ᱩᱱᱤ ᱥᱟᱯᱳᱨᱴ ᱨᱮ ᱤᱧ ᱦᱚᱸᱧ ᱢᱤᱱᱟᱹᱧᱟ ᱥᱮᱧ ᱛᱟᱦᱮᱸ ᱠᱟᱱᱟ ᱤᱞᱮᱠᱥᱚᱱ ᱚᱠᱛᱮ ᱨᱮ, ᱚᱱᱟᱛᱮ ᱩᱱᱤ ᱡᱟᱦᱟᱱᱟᱜ ᱜᱤᱧ ᱢᱮᱱ ᱫᱟᱲᱮᱭᱟᱭᱟ᱾ ᱟᱫᱚ ᱱᱚᱣᱟ ᱵᱷᱤᱰᱤᱭᱳ ᱢᱟᱫᱽᱫᱷᱚᱢ ᱛᱮᱫᱚ ᱩᱱᱤ ᱫᱚ ᱵᱟᱹᱲᱤᱡ ᱫᱚ ᱵᱟᱹᱧ ᱢᱮᱱ ᱛᱟᱭ ᱠᱟᱱᱟ, ᱩᱱᱤ ᱫᱚ ᱵᱷᱤᱰᱤᱭᱳ ᱨᱮᱫᱚ ᱪᱮᱫ ᱤᱧ ᱢᱮᱱᱫᱟ, ᱦᱮᱢᱚᱱᱛ ᱥᱚᱨᱮᱱ ᱪᱮᱫ ᱞᱮᱠᱟᱭ ᱫᱷᱚᱨᱚᱢ ᱵᱟᱠᱷᱨᱟᱛᱮ ᱚᱠᱟ ᱠᱚ ᱫᱷᱚᱨᱚᱢ ᱨᱮ ᱪᱮᱫ ᱞᱮᱠᱟᱭ ᱵᱮᱣᱦᱟᱨ ᱮᱫᱟ, ᱚᱱᱟᱧ ᱞᱟᱹᱭ ᱠᱟᱜᱼᱟ᱾ ᱵᱩᱡᱽ ᱠᱮᱫᱟᱢ ᱵᱚᱭᱦᱟ ᱢᱤᱥᱨᱟ? ᱟᱨᱦᱚᱸ ᱮᱢ ᱧᱮᱞᱮᱫ ᱠᱟᱱᱟ ᱵᱷᱤᱰᱤᱭᱳ, ᱛᱚᱵᱮ ᱠᱚᱢᱮᱱᱴ ᱨᱮ ᱟᱨᱦᱚᱸ ᱞᱟᱹᱭ ᱛᱟᱵᱚᱱ ᱢᱮ, ᱪᱮᱫ ᱞᱮᱠᱟᱢ ᱵᱩᱡᱷᱟᱹᱣ ᱠᱮᱫᱟ? ᱨᱟᱸᱜᱟᱣ ᱮᱢ ᱵᱩᱡᱷᱟᱹᱣ ᱠᱮᱫᱟ ᱥᱮ ᱢᱚᱡᱽ ᱮᱢ ᱵᱩᱡᱷᱟᱹᱣ ᱠᱮᱫᱟ? ᱨᱟᱸᱜᱟᱣ ᱢᱟᱢ ᱨᱟᱸᱜᱟᱣᱤᱧ ᱜᱮ, ᱟᱹᱰᱤ ᱢᱩᱥᱠᱤᱞᱮᱢ ᱵᱩᱡᱷᱟᱹᱣ ᱮᱫᱟ, ᱪᱮᱫᱟᱜ ᱥᱮ ᱤᱧ ᱫᱚᱢ ᱢᱤᱛᱟᱹᱧ ᱠᱟᱱᱟ ᱟᱢ ᱫᱚ ᱤᱥᱟᱹᱭ ᱦᱚᱲ ᱠᱟᱱᱟᱢ, ᱟᱨ ᱤᱥᱟᱹᱭ ᱦᱚᱲ ᱧᱮᱞ ᱛᱮᱫᱚ ᱟᱢ ᱫᱚ ᱯᱟᱥᱮᱡ ᱮᱢ ᱯᱩᱨᱟᱹ ᱯᱟᱨᱮᱥᱟᱱᱮᱢ ᱵᱩᱡᱷᱟᱹᱣ ᱮᱫᱟ᱾ ᱡᱩᱫᱤ ᱵᱟᱨᱭᱟ ᱜᱟᱱ ᱤᱥᱟᱹᱭ ᱦᱚᱲ ᱟᱢ ᱴᱷᱮᱱ ᱯᱮᱲᱟ ᱦᱚᱲᱚᱜ ᱠᱚ ᱪᱟᱞᱟᱣ ᱞᱮᱱ ᱠᱷᱟᱡ ᱫᱚ ᱞᱚᱞᱚ ᱫᱟᱜ ᱮᱢ ᱟᱨᱮᱡ ᱠᱮᱠᱚ ᱥᱮ ᱪᱮᱫ ᱮᱢ ᱟᱨᱮᱡ ᱠᱮᱠᱚ, ᱵᱟᱹᱧ ᱵᱩᱡᱽ ᱫᱟᱲᱮᱭᱟᱜ ᱠᱟᱱᱟ᱾ ᱪᱷᱟᱱᱠᱟᱣ ᱠᱮᱠᱚᱣᱟᱢ ᱯᱟᱥᱮᱡ ᱞᱚᱞᱚ ᱫᱟᱜ ᱛᱮ ᱟᱨ ᱨᱚᱦᱚᱲ ᱢᱟᱹᱨᱤᱪ ᱛᱮ, ᱪᱷᱚᱝ ᱜᱚᱰᱚ ᱜᱚᱰᱚ ᱜᱚᱰᱚ᱾ ᱟᱫᱚ ᱱᱚᱝᱠᱟ ᱫᱚ ᱪᱟᱜ ᱯᱮ ᱦᱩᱫᱤᱥᱮᱫ ᱛᱟᱵᱚᱱ ᱦᱳ, ᱤᱥᱟᱹᱭ ᱦᱚᱲ ᱫᱚ ᱮᱴᱟᱜ ᱡᱟᱹᱛᱤ ᱠᱟᱱᱟ ᱠᱚ ᱥᱮ ᱮᱴᱟᱜ ᱢᱟᱱᱣᱟ ᱫᱚᱠᱚ ᱵᱟᱝ ᱠᱟᱱᱟ, ᱩᱱᱠᱩ ᱫᱚ ᱡᱟᱱᱣᱟᱨ ᱠᱟᱱᱟ ᱠᱚ᱾ ᱱᱚᱣᱟ ᱫᱚ ᱯᱷᱟᱞᱛᱩ ᱵᱟᱛ ᱯᱮ ᱨᱚᱲ ᱛᱟᱵᱚᱱᱟ᱾ ᱟᱨ ᱨᱚᱲ ᱠᱟᱛᱮ ᱨᱮᱦᱚᱸ ᱪᱮᱫ ᱦᱚᱸ ᱚᱠᱚᱭ ᱦᱚᱸ ᱵᱟᱠᱚ ᱪᱮᱠᱟ ᱫᱟᱲᱮᱭᱟᱜᱼᱟ᱾ ᱪᱮᱫᱟᱜ ᱱᱚᱣᱟ ᱫᱷᱚᱨᱚᱢ ᱱᱤᱨᱯᱮᱠᱷ ᱫᱮᱥ ᱠᱟᱱ ᱛᱟᱵᱚᱱᱟ, ᱚᱱᱟᱛᱮ ᱱᱚᱣᱟ ᱫᱮᱥ ᱨᱮᱫᱚ ᱟᱭᱢᱟ ᱞᱮᱠᱟᱱᱟᱜ ᱫᱷᱚᱨᱚᱢ ᱠᱚ ᱢᱟᱱᱟᱣᱮᱫ ᱠᱟᱱᱟ ᱢᱟᱱᱣᱟ, ᱟᱨ ᱢᱟᱱᱟᱣ ᱛᱮᱜᱮ ᱠᱚ ᱛᱟᱦᱮᱱᱚᱜᱼᱟ᱾ ᱯᱷᱤᱞᱦᱟᱞ ᱫᱚ ᱚᱠᱚᱭ ᱦᱚᱸ ᱵᱟᱠᱚ ᱵᱚᱱᱫᱚ ᱫᱟᱲᱮᱭᱟᱠᱚᱣᱟ᱾ ᱟᱨ ᱡᱩᱫᱤ ᱚᱱᱠᱟ ᱵᱚᱱᱫ ᱨᱮᱭᱟᱜ ᱛᱟᱦᱮᱸ ᱞᱮᱱ ᱠᱷᱟᱡ ᱥᱮ ᱩᱱᱠᱩ ᱩᱱᱟᱹᱜ ᱵᱟᱹᱲᱤᱡ ᱜᱮᱠᱚ ᱛᱟᱦᱮᱱ ᱠᱷᱟᱡ, ᱛᱚᱵᱮ ᱫᱚ ᱱᱤᱛ ᱦᱟᱹᱨᱤᱡ ᱱᱚᱣᱟ ᱡᱷᱟᱲᱠᱷᱚᱸᱰ ᱨᱮ ᱥᱮ ᱱᱚᱣᱟ ᱵᱷᱟᱨᱚᱛ ᱫᱤᱥᱚᱢ ᱨᱮᱫᱚ ᱵᱟᱠᱚ ᱛᱟᱦᱮᱸ ᱠᱚᱜᱼᱟ᱾ ᱩᱱᱠᱩ ᱫᱚ ᱱᱚᱣᱟ ᱫᱤᱥᱚᱢ ᱠᱷᱚᱡ ᱜᱮᱠᱚ ᱞᱟᱜᱟ ᱩᱰᱩᱠ ᱠᱮᱠᱚ᱾ ᱟᱫᱚ ᱚᱱᱟ ᱤᱭᱟᱹᱛᱮ ᱟᱵᱚ ᱟᱞᱚᱵᱚᱱ ᱡᱷᱚᱜᱽᱲᱟᱜ ᱢᱟ ᱦᱳ, ᱤᱥᱟᱹᱭ ᱵᱤᱫᱤᱱ ᱢᱮᱫ ᱞᱟᱹᱭ ᱠᱟᱛᱮ᱾ ᱟᱨ ᱱᱤᱛᱚᱜ ᱚᱠᱟ ᱞᱟᱹᱲᱦᱟᱹᱭ ᱦᱩᱭᱩᱜ ᱠᱟᱱ ᱫᱷᱚᱨᱚᱢ ᱠᱳᱰ ᱵᱟᱠᱷᱨᱟ, ᱱᱚᱣᱟ ᱦᱚᱸ ᱱᱚᱜᱼᱚᱭ ᱱᱚᱣᱟ ᱡᱩᱢᱤᱫ ᱵᱟᱝ ᱪᱚᱞᱛᱤ ᱛᱮᱜᱮ ᱥᱚᱨᱠᱟᱨ, ᱠᱮᱱᱫᱨᱚ ᱥᱚᱨᱠᱟᱨ ᱵᱟᱭ ᱮᱢᱚᱜ ᱠᱟᱱᱟ᱾ ᱩᱱᱤ ᱮᱴᱟᱜ ᱜᱮ ᱱᱚᱰᱮ ᱧᱮᱞ ᱫᱟᱭ, ᱮᱴᱟᱜ ᱜᱮ ᱪᱟᱞᱟᱜ ᱠᱟᱱ ᱛᱟᱭᱟ ᱩᱱᱤ ᱫᱤᱢᱟᱜᱽ ᱨᱮ, ᱚᱱᱟᱛᱮ ᱵᱟᱭ ᱮᱢᱚᱜ ᱠᱟᱱᱟ᱾ ᱟᱨ ᱱᱚᱝᱠᱟ ᱟᱵᱚ ᱛᱟᱞᱟᱨᱮ ᱱᱚᱝᱠᱟ ᱞᱟᱹᱲᱦᱟᱹᱭ ᱛᱟᱯᱟᱢ ᱛᱟᱦᱮᱱ ᱠᱷᱟᱱ, ᱛᱚᱵᱮ ᱫᱚ ᱛᱤᱥ ᱨᱮᱦᱚᱸ ᱵᱟᱝ ᱧᱟᱢ ᱫᱟᱲᱮᱭᱟᱜᱼᱟ ᱱᱚᱣᱟ ᱠᱚ ᱠᱳᱰ ᱯᱷᱳᱰ ᱪᱮᱫ ᱦᱚᱸ᱾ ᱟᱨ ᱡᱩᱢᱤᱫ ᱵᱚᱱ ᱛᱟᱦᱮᱱ ᱠᱷᱟᱱ ᱯᱷᱟᱴᱟᱠ ᱢᱮᱱᱛᱮ ᱟᱡ ᱛᱮᱜᱮ ᱮᱢᱚᱜ ᱦᱩᱭᱩᱜ ᱛᱟᱭᱟ᱾ ᱱᱚᱣᱟ ᱠᱚᱜᱮ ᱦᱩᱫᱤᱥ ᱛᱟᱵᱚᱱ ᱯᱮ᱾ ᱟᱨᱮ ᱤᱥᱟᱹᱭ ᱦᱚᱲ ᱵᱟᱵᱚᱱ ᱥᱮᱞᱮᱫ ᱠᱚᱣᱟ ᱥᱮ ᱟᱞᱚᱯᱮ ᱥᱮᱞᱮᱫ ᱠᱚᱣᱟ, ᱤᱧ ᱢᱮᱱᱟ ᱚᱱᱟ ᱴᱷᱤᱠ ᱠᱟᱱ ᱜᱮᱭᱟ, ᱢᱮᱱᱠᱷᱟᱱ ᱩᱱᱠᱩ ᱥᱟᱞᱟᱜ ᱞᱟᱹᱲᱦᱟᱹᱭ ᱛᱟᱯᱟᱢ ᱠᱟᱛᱮ ᱫᱚ ᱯᱷᱟᱭᱫᱟ ᱵᱟᱹᱱᱩᱜ᱾ ᱟᱨ ᱱᱚᱣᱟ ᱞᱟᱹᱲᱦᱟᱹᱭ ᱛᱟᱯᱟᱢ ᱠᱟᱨᱚᱱ ᱛᱮᱜᱮ ᱟᱭᱢᱟ ᱡᱟᱦᱟᱸᱴᱟᱜ ᱢᱟᱝ ᱢᱮᱱᱟᱜᱼᱟ, ᱡᱮ ᱚᱱᱟ ᱫᱚ ᱵᱟᱝ ᱯᱩᱨᱟᱹᱜ ᱠᱟᱱᱟ᱾ ᱠᱮᱱᱫᱨᱚ ᱠᱷᱚᱱ ᱩᱱᱤ ᱧᱮᱧᱮᱞ ᱠᱟᱱᱟ, ᱟᱨᱮ ᱱᱩᱠᱩ ᱢᱟ ᱟᱠᱚ ᱟᱹᱫᱤᱵᱟᱹᱥᱤ ᱠᱚ ᱥᱮ ᱥᱟᱱᱛᱟᱞ ᱛᱟᱞᱟ ᱨᱮᱜᱮ ᱢᱤᱫ ᱢᱚᱛ ᱵᱟᱹᱱᱩᱜ ᱠᱚᱣᱟ᱾ ᱱᱩᱠᱩ ᱫᱚ ᱪᱮᱫ ᱟᱫᱚ ᱱᱚᱝᱠᱟ ᱛᱟᱯᱟᱢ ᱡᱷᱟᱜᱽᱲᱟ ᱠᱟᱛᱮ ᱫᱚ ᱪᱮᱫ ᱠᱚ ᱡᱚᱠᱷᱟᱜᱼᱟ? ᱱᱩᱠᱩ ᱫᱚ ᱪᱮᱫ ᱦᱚᱸ ᱵᱟᱠᱚ ᱡᱚᱠᱷᱟᱜᱼᱟ᱾ ᱚᱱᱟ ᱛᱮᱜᱮ ᱚᱞ ᱡᱷᱳᱞ ᱠᱟᱛᱮ ᱱᱩᱭ ᱵᱷᱟᱨᱚᱛ ᱥᱚᱨᱠᱟᱨᱮ ᱫᱚᱦᱚ ᱟᱠᱟᱫ ᱵᱚᱱᱟ ᱟᱨᱮ ᱫᱚᱦᱚ ᱠᱟᱵᱚᱱᱟ᱾ ᱱᱚᱣᱟ ᱞᱩᱛᱩᱨ ᱵᱤᱫ ᱠᱟᱛᱮ ᱟᱸᱡᱚᱢ ᱛᱟᱵᱚᱱ ᱯᱮ᱾ ᱡᱩᱫᱤ ᱟᱯᱮ ᱥᱟᱱᱛᱟᱞ ᱠᱚ ᱩᱯᱚᱨ ᱛᱮ ᱡᱩᱢᱤᱫ ᱵᱟᱯᱮ ᱛᱟᱦᱮᱱᱟ, ᱟᱹᱫᱤᱵᱟᱹᱥᱤ ᱠᱚ ᱩᱯᱚᱨ ᱛᱮ ᱡᱩᱢᱤᱫ ᱵᱟᱯᱮ ᱛᱟᱦᱮᱱᱟ, ᱫᱷᱚᱨᱚᱢ ᱵᱟᱠᱷᱨᱟ ᱛᱮᱯᱮ ᱞᱟᱹᱲᱦᱟᱹᱭ ᱛᱟᱯᱟᱢ ᱛᱮᱜᱮ ᱯᱮ ᱛᱟᱦᱮᱱᱟ, ᱛᱚᱵᱮ ᱫᱚ ᱪᱮᱫ ᱦᱚᱸ ᱵᱟᱯᱮ ᱛᱷᱩᱢᱟᱹᱣ ᱫᱟᱲᱮᱭᱟᱜᱼᱟ᱾ ᱟᱨ ᱡᱩᱫᱤ ᱟᱵᱚ ᱥᱟᱱᱟᱢ ᱫᱷᱚᱨᱚᱢ ᱢᱟᱱᱟᱣ ᱠᱚ ᱢᱤᱫ ᱢᱚᱛ ᱵᱚᱱ ᱛᱟᱦᱮᱱᱟ, ᱢᱤᱫ ᱡᱩᱢᱤᱫ ᱵᱚᱱ ᱛᱟᱦᱮᱱᱟ, ᱛᱚᱵᱮ ᱫᱚ ᱱᱚᱣᱟ ᱡᱷᱟᱲᱠᱷᱚᱸᱰ ᱫᱚ ᱪᱮᱫ, ᱯᱩᱨᱟᱹ ᱫᱤᱥᱚᱢ ᱵᱚᱱ ᱦᱤᱞᱟᱹᱣ ᱩᱛᱟᱹᱨᱟ᱾ ᱟᱫᱚ ᱱᱚᱣᱟ ᱠᱚᱜᱮ ᱦᱩᱫᱤᱥ ᱛᱟᱵᱚᱱ ᱯᱮ᱾ ᱠᱟᱹᱴᱤᱡ ᱠᱟᱹᱴᱤᱡ ᱠᱟᱛᱷᱟ ᱞᱟᱹᱭ ᱠᱟᱛᱮ ᱛᱟᱯᱟᱢ ᱡᱷᱚᱜᱽᱲᱟ ᱨᱮ ᱟᱞᱚᱯᱮ ᱯᱷᱮᱰᱚᱜ ᱛᱟᱵᱚᱱᱟ᱾ ᱥᱟᱱᱟᱢ ᱫᱷᱚᱨᱚᱢ ᱢᱟᱱᱟᱣ ᱠᱚ ᱵᱚᱭᱦᱟ ᱢᱤᱥᱨᱟ, ᱟᱯᱮ ᱡᱚᱛᱚ ᱠᱚᱧ ᱢᱮᱛᱟ ᱟᱯᱮ ᱠᱟᱱᱟ, ᱱᱤᱛᱚᱜ ᱫᱚ ᱱᱚᱝᱠᱟᱱ ᱡᱩᱜᱽ ᱦᱮᱡ ᱟᱠᱟᱱᱟ, ᱚᱠᱟᱴᱟᱜ ᱫᱷᱚᱨᱚᱢ ᱜᱮ ᱥᱟᱹᱦᱤ ᱛᱮᱫᱚ ᱵᱟᱝ ᱠᱚ ᱢᱟᱱᱟᱣᱮᱫ ᱠᱟᱱᱟ, ᱠᱷᱟᱹᱞᱤ ᱢᱤᱫᱴᱮᱱ ᱫᱮᱠᱷᱟᱣᱴᱤ ᱞᱮᱠᱟ ᱢᱮᱱᱟᱜ ᱵᱚᱱᱟ᱾ ᱚᱱᱟ ᱤᱭᱟᱹ ᱛᱮᱜᱮ ᱛᱟᱯᱟᱢ ᱡᱷᱚᱜᱽᱲᱟ ᱫᱚ ᱦᱩᱭᱩᱜ ᱠᱟᱱᱟ᱾ ᱤᱧ ᱵᱟᱹᱧ ᱢᱮᱱᱫᱟ ᱡᱮ ᱤᱥᱟᱹᱭ ᱫᱷᱚᱨᱚᱢ ᱠᱚ ᱢᱟᱱᱟᱣᱮᱫ ᱠᱟᱱ ᱦᱚᱲ ᱫᱚ ᱟᱹᱰᱤ ᱢᱚᱡᱽ, ᱟᱹᱰᱤ ᱵᱮᱥ ᱢᱮᱱᱟᱜ ᱠᱚᱣᱟ᱾ ᱵᱟᱝ, ᱩᱱᱠᱩ ᱦᱚᱸ ᱱᱤᱛ ᱫᱚᱠᱚ ᱵᱷᱟᱢᱴᱟᱣ ᱪᱟᱵᱟᱣ ᱠᱟᱱᱟ᱾ ᱥᱟᱭᱛᱟᱱ ᱩᱱᱠᱩ ᱦᱚᱸ ᱟᱺᱰᱤᱡ ᱪᱟᱵᱟᱣ ᱟᱠᱟᱫ ᱠᱚᱣᱟ᱾ ᱚᱱᱟ ᱤᱭᱟᱹᱛᱮ ᱠᱟᱹᱴᱤᱡ ᱠᱟᱹᱴᱤᱡ ᱠᱟᱛᱷᱟ ᱞᱟᱹᱭ ᱠᱟᱛᱮ ᱩᱱᱠᱩ ᱞᱟᱹᱲᱦᱟᱹᱭ ᱨᱮᱠᱚ ᱯᱷᱮᱰᱚᱜ ᱠᱟᱱᱟ, ᱫᱟᱞ ᱛᱟᱯᱟᱢ ᱨᱮᱠᱚ ᱯᱷᱮᱰᱚᱜ ᱠᱟᱱᱟ, ᱜᱚᱡ ᱜᱚᱯᱚᱡ ᱨᱮᱠᱚ ᱯᱷᱮᱰᱚᱜ ᱠᱟᱱᱟ᱾ ᱟᱫᱚ ᱱᱚᱝᱠᱟ ᱫᱚ ᱵᱟᱝ ᱦᱩᱭᱩᱜ ᱪᱮ᱾ ᱟᱵᱚ ᱵᱚᱱ ᱵᱟᱲᱟᱭ ᱜᱮᱭᱟ, ᱟᱵᱚ ᱟᱹᱫᱤᱵᱟᱹᱥᱤ ᱥᱟᱱᱛᱟᱞ ᱠᱚᱫᱚ ᱟᱹᱰᱤ ᱥᱤᱫᱷᱟᱹ ᱥᱟᱫᱷᱟ ᱦᱚᱲ ᱠᱟᱱᱟ ᱵᱚᱱ᱾ ᱟᱨ ᱞᱟᱦᱟ ᱫᱚᱵᱚᱱ ᱛᱟᱦᱮᱸ ᱞᱮᱱᱟ, ᱢᱮᱱᱠᱷᱟᱱ ᱱᱤᱛᱚᱜ ᱫᱚ ᱚᱱᱠᱟ ᱫᱚ ᱵᱟᱹᱱᱩᱜ ᱟᱠᱟᱫ ᱵᱚᱱᱟ᱾ ᱱᱤᱛᱚᱜ ᱫᱚ ᱟᱵᱚ ᱯᱩᱨᱟᱹᱯᱩᱨᱤ ᱮᱠᱫᱚᱢ ᱵᱚᱫᱚᱞ ᱪᱩᱠᱟᱹᱣ ᱟᱠᱟᱫ ᱵᱚᱱ᱾ ᱟᱨ ᱟᱵᱚ ᱦᱤᱡᱩᱜ ᱠᱟᱱ ᱯᱤᱲᱦᱤ ᱚᱠᱟ ᱞᱮᱠᱟ ᱦᱩᱭᱩᱜ ᱛᱟᱵᱚᱱᱟ, ᱱᱚᱣᱟ ᱫᱚ ᱱᱤᱛ ᱨᱮᱫᱚ ᱵᱟᱹᱧ ᱞᱟᱹᱭ ᱫᱟᱲᱮᱭᱟᱜ ᱠᱟᱱᱟ᱾ ᱟᱹᱰᱤ ᱢᱩᱥᱠᱤᱞ ᱨᱮᱜᱮ ᱦᱩᱭᱩᱜᱼᱟ᱾ ᱪᱮᱫᱟᱜ ᱥᱮ ᱟᱵᱚᱣᱟᱜ ᱥᱚᱢᱟᱡᱽ ᱨᱮ ᱱᱤᱛᱚᱜ ᱧᱮᱞᱚᱜᱚᱜ ᱠᱟᱱᱟ ᱠᱷᱟᱹᱞᱤ ᱞᱟᱹᱲᱦᱟᱹᱭ ᱟᱨ ᱞᱟᱹᱲᱦᱟᱹᱭ, ᱫᱷᱚᱨᱚᱢ ᱠᱟᱠᱷᱟᱱ ᱛᱮ ᱞᱟᱹᱲᱦᱟᱹᱭ, ᱵᱤᱥᱮᱥ ᱠᱟᱛᱮ ᱫᱚ ᱫᱷᱚᱨᱚᱢ ᱠᱟᱠᱷᱟᱱ ᱛᱮᱜᱮ ᱞᱟᱹᱲᱦᱟᱹᱭ ᱛᱟᱯᱟᱢ ᱦᱩᱭᱩᱜ ᱠᱟᱱᱟ᱾ ᱟᱨ ᱚᱱᱟ ᱦᱚᱸ ᱮᱴᱟᱜ ᱫᱷᱚᱨᱚᱢ ᱨᱮᱫᱚ ᱵᱟᱝ, ᱵᱟᱨᱭᱟ ᱜᱮ, ᱤᱥᱟᱹᱭ ᱟᱨ ᱵᱤᱫᱤᱱ᱾ ᱤᱥᱟᱹᱭ ᱦᱚᱲ ᱠᱚ ᱢᱮᱱᱟ ᱵᱤᱫᱤᱱ ᱦᱚᱲ ᱠᱚ ᱵᱟᱹᱲᱤᱡ ᱜᱮᱭᱟ, ᱵᱤᱫᱤᱱ ᱦᱚᱲ ᱠᱚ ᱢᱮᱱᱟ ᱤᱥᱟᱹᱭ ᱦᱚᱲ ᱠᱚ ᱵᱟᱹᱲᱤᱡ ᱜᱮᱭᱟ, ᱥᱟᱞᱟ ᱱᱩᱠᱩ ᱵᱤᱫᱮᱥᱤ ᱫᱷᱚᱨᱚᱢ ᱠᱚ ᱟᱹᱜᱩ ᱟᱠᱟᱫᱟ, ᱱᱚᱰᱮ ᱠᱚ ᱯᱨᱚᱪᱟᱨ ᱮᱫᱟ, ᱦᱚᱲ ᱠᱚ ᱡᱚᱵᱚᱨᱡᱚᱥᱛᱤ ᱠᱚ ᱞᱟᱞᱚᱪ ᱮᱢ ᱠᱟᱛᱮ ᱠᱚ ᱤᱥᱟᱹᱭᱮᱫ ᱠᱚᱣᱟ᱾ ᱢᱮᱱᱠᱷᱟᱱ ᱱᱚᱝᱠᱟᱱ ᱠᱟᱛᱷᱟ ᱫᱚ ᱵᱟᱝ ᱠᱟᱱᱟ ᱵᱚᱭᱦᱟ᱾ ᱦᱩᱭ ᱫᱟᱲᱮᱭᱟᱜᱼᱟ ᱡᱟᱦᱟᱸ ᱨᱮ ᱞᱟᱞᱚᱪ ᱠᱚ ᱮᱢᱟᱣᱟᱠᱚ ᱠᱟᱱᱟ, ᱱᱚᱣᱟ ᱦᱚᱸ ᱵᱟᱹᱧ ᱢᱮᱱᱫᱟ ᱮᱠᱟᱞ ᱛᱮᱜᱮ ᱡᱮ ᱢᱮᱱᱛᱮ ᱞᱟᱞᱚᱪ ᱵᱟᱠᱚ ᱮᱢᱟᱣᱟᱠᱚ ᱠᱟᱱᱟ᱾ ᱡᱟᱦᱟᱸ ᱠᱚ ᱡᱟᱭᱜᱟ ᱨᱮ ᱱᱚᱝᱠᱟᱱ ᱱᱚᱝᱠᱟᱱ ᱠᱨᱤᱥᱪᱟᱱ ᱥᱳᱥᱟᱭᱴᱤ ᱨᱮᱱ ᱯᱷᱟᱫᱟᱨ ᱥᱮ ᱯᱟᱫᱽᱨᱤ ᱯᱟᱥᱴᱟᱨ ᱠᱚ ᱢᱮᱱᱟᱜ ᱠᱚᱣᱟ, ᱯᱟᱥᱮᱡ ᱟᱠᱚᱣᱟᱜ ᱡᱟᱦᱟᱸ ᱯᱚᱡᱤᱥᱚᱱ ᱵᱟᱲᱦᱟᱣ ᱞᱟᱹᱜᱤᱫ ᱛᱮ, ᱟᱠᱚᱣᱟᱜ ᱡᱟᱦᱟᱸ ᱢᱟᱱ ᱥᱚᱢᱢᱟᱱ ᱵᱟᱲᱦᱟᱣ ᱞᱟᱹᱜᱤᱫ ᱛᱮ ᱡᱚᱵᱚᱨᱡᱚᱥᱛᱤ ᱦᱚᱸ ᱯᱚᱭᱥᱟ ᱴᱟᱠᱟ ᱥᱮ ᱡᱟᱦᱟᱱᱟᱜ ᱞᱟᱵᱷ ᱮᱢ ᱠᱟᱛᱮ ᱟᱠᱚ ᱥᱮᱫ ᱠᱚ ᱩᱫᱩᱜ ᱠᱚ ᱞᱟᱹᱜᱤᱫ ᱛᱮᱠᱚ ᱢᱤᱫ ᱜᱷᱟᱹᱲᱤ ᱞᱟᱹᱜᱤᱫ ᱠᱚ ᱟᱹᱜᱩᱭᱮᱫ ᱠᱚᱣᱟ, ᱥᱮ ᱡᱟᱦᱟᱸᱭ ᱫᱚ ᱯᱩᱨᱟᱹ ᱡᱤᱭᱚᱱ ᱵᱷᱳᱨ ᱠᱚ ᱚᱱᱠᱟ ᱯᱚᱭᱥᱟ ᱴᱟᱠᱟ ᱞᱳᱵᱷ ᱞᱟᱞᱚᱪ ᱮᱢ ᱠᱟᱛᱮ ᱠᱚ ᱟᱹᱜᱩᱭᱮᱫ ᱠᱚᱣᱟ᱾ ᱢᱮᱱᱠᱷᱟᱱ ᱱᱚᱣᱟ ᱠᱚᱫᱚ ᱵᱟᱝ ᱫᱚ ᱠᱨᱤᱥᱪᱟᱱ ᱫᱷᱚᱨᱚᱢ ᱨᱮ ᱢᱮᱱᱟᱜᱼᱟ, ᱵᱟᱝ ᱫᱚ ᱮᱴᱟᱜ ᱫᱷᱚᱨᱚᱢ ᱨᱮ ᱢᱮᱱᱟᱜᱼᱟ, ᱡᱮ ᱡᱟᱦᱟᱸᱭ ᱦᱚᱲ ᱜᱮ ᱟᱢ ᱞᱳᱵᱷ ᱞᱟᱞᱚᱪ ᱮᱢ ᱠᱟᱛᱮ ᱟᱢ ᱫᱷᱚᱨᱚᱢᱮᱢ ᱵᱚᱫᱚᱞ ᱦᱚᱪᱚᱭᱮᱭᱟ, ᱱᱚᱣᱟ ᱫᱚ ᱚᱠᱟᱴᱟᱜ ᱫᱷᱚᱨᱚᱢ ᱨᱮᱦᱚᱸ ᱵᱟᱹᱱᱩᱜᱼᱟ᱾ ᱟᱫᱚ ᱢᱟᱱᱣᱟ ᱜᱮᱠᱚ ᱥᱟᱱᱟᱢ ᱞᱮᱠᱟᱭᱮᱫᱟ, ᱢᱟᱱᱣᱟ ᱨᱮᱜᱮ ᱢᱟᱱᱚᱣᱛᱟ ᱜᱮ ᱵᱟᱹᱱᱩᱜᱼᱟ, ᱵᱩᱡᱽ ᱜᱮ ᱵᱟᱹᱱᱩᱜᱼᱟ᱾ ᱠᱮᱵᱚᱞ ᱩᱱᱤ ᱫᱚ ᱟᱭᱟᱜ ᱢᱟᱱ ᱥᱚᱢᱢᱟᱱᱮ ᱧᱮᱞ ᱮᱫᱟ, ᱡᱮ ᱢᱮᱱᱛᱮ ᱤᱧ ᱫᱚ ᱦᱟᱹᱱᱤᱧ ᱱᱚᱝᱠᱟ ᱞᱟᱞᱚᱪ ᱮᱢ ᱠᱟᱛᱮᱧ ᱟᱹᱜᱩᱭᱮᱭᱟ, ᱤᱧ ᱥᱮᱫ ᱮ ᱞᱮᱠᱷᱟ ᱞᱮᱱᱠᱷᱟᱡ ᱛᱚᱵᱮ ᱤᱧᱟᱹᱜ ᱢᱟᱱ ᱥᱚᱢᱢᱟᱱ ᱦᱩᱭᱩᱜᱼᱟ᱾ ᱟᱫᱚ ᱵᱚᱭᱦᱟ, ᱱᱚᱝᱠᱟ ᱫᱚ ᱢᱟᱱ ᱥᱚᱢᱢᱟᱱ ᱫᱚ ᱵᱟᱝ ᱦᱩᱭᱩᱜ ᱛᱟᱢᱟ ᱥᱮ᱾ ᱱᱚᱝᱠᱟ ᱛᱮᱫᱚ ᱢᱤᱫ ᱜᱷᱟᱹᱲᱤ ᱜᱮ ᱦᱩᱭᱩᱜ ᱛᱟᱢᱟ᱾ ᱟᱢ ᱴᱷᱮᱱ ᱩᱫᱩᱜ ᱠᱮᱫᱮᱭᱟᱢ, ᱫᱮᱠᱷᱟᱣ ᱠᱮᱫᱮᱭᱟᱢ, ᱟᱨ ᱩᱱᱤ ᱫᱚ ᱡᱟᱭᱡᱩᱜᱽ ᱞᱟᱹᱜᱤᱫ ᱫᱚ ᱟᱢ ᱴᱷᱮᱱ ᱫᱚ ᱵᱟᱭ ᱛᱟᱦᱮᱱᱟ᱾ ᱪᱮᱫᱟᱜ ᱥᱮ ᱟᱢ ᱫᱚ ᱡᱚᱵᱚᱨᱡᱚᱥᱛᱤ ᱞᱟᱞᱚᱪ ᱮᱢ ᱠᱟᱛᱮ ᱩᱱᱤ ᱫᱚᱢ ᱟᱯᱱᱟᱨ ᱦᱚᱪᱚ ᱠᱟᱫᱮᱭᱟ ᱡᱟᱦᱟᱸᱴᱟᱜ᱾ ᱟᱫᱚ ᱜᱟᱛᱮ ᱠᱚ, ᱤᱧᱟᱹᱜ ᱢᱩᱪᱟᱹᱫ ᱨᱮ ᱢᱤᱫᱴᱮᱱ ᱜᱮ ᱠᱟᱛᱷᱟ ᱛᱤᱧ, ᱫᱟᱭᱟ ᱠᱟᱛᱮ ᱟᱞᱚᱯᱮ ᱡᱷᱚᱜᱽᱲᱟᱜ ᱛᱟᱵᱚᱱᱟ, ᱟᱨ ᱤᱧ ᱦᱚᱸ ᱩᱞᱴᱟᱹ ᱥᱤᱫᱷᱟᱹ ᱟᱞᱚᱯᱮ ᱠᱚᱢᱮᱱᱴ ᱤᱧ ᱛᱟᱵᱚᱱᱟ᱾ ᱪᱮᱫᱟᱜ ᱤᱧ ᱯᱨᱚᱛᱮᱠ ᱵᱷᱤᱰᱤᱭᱳ ᱨᱤᱧ ᱞᱟᱹᱭ ᱛᱟᱦᱮᱱᱟ, ᱤᱧ ᱫᱚ ᱫᱷᱚᱨᱚᱢ ᱵᱤᱨᱳᱫᱷᱤ ᱫᱚᱧ ᱵᱟᱝ ᱠᱟᱱᱟ, ᱥᱮ ᱥᱚᱢᱟᱡᱽ ᱵᱤᱨᱳᱫᱷᱤ ᱦᱚᱸᱧ ᱵᱟᱝ ᱠᱟᱱᱟ᱾ ᱤᱧ ᱫᱚ ᱥᱟᱱᱛᱟᱞ ᱥᱚᱢᱟᱡᱽ ᱨᱮᱱ ᱦᱚᱲ ᱠᱟᱹᱱᱟᱹᱧ, ᱥᱟᱱᱛᱟᱞ ᱥᱚᱢᱟᱡᱽ ᱨᱮᱜᱤᱧ ᱛᱟᱦᱮᱱᱟ, ᱟᱨ ᱥᱟᱱᱛᱟᱞ ᱥᱚᱢᱟᱡᱽ ᱫᱚ ᱥᱮ ᱥᱟᱱᱛᱟᱞ ᱥᱚᱢᱟᱡᱽ ᱠᱷᱚᱡ ᱫᱚ ᱚᱠᱟ ᱥᱮᱫ ᱜᱮ ᱵᱟᱹᱧ ᱪᱟᱞᱟᱣ ᱫᱟᱲᱮᱭᱟᱜᱼᱟ᱾ ᱪᱮᱫᱟᱜ ᱥᱮ ᱥᱟᱱᱛᱟᱞ ᱥᱚᱢᱟᱡᱽ ᱨᱮᱱ ᱠᱟᱱ ᱜᱤᱭᱟᱹᱧ, ᱟᱨ ᱮᱴᱟᱜ ᱡᱟᱦᱟᱸᱴᱟᱜ ᱜᱮ ᱫᱷᱚᱨᱚᱢᱤᱧ ᱢᱟᱱᱟᱣᱮᱫ ᱠᱟᱱ ᱥᱮ ᱡᱟᱦᱟᱸᱴᱟᱜ ᱫᱷᱚᱨᱚᱢ ᱨᱮᱜᱤᱧ ᱛᱟᱦᱮᱱ, ᱥᱚᱢᱟᱡᱽ ᱫᱚ ᱵᱟᱹᱧ ᱵᱚᱫᱚᱞ ᱫᱟᱲᱮᱭᱟᱛᱤᱧᱟ ᱟᱨ ᱥᱚᱢᱟᱡᱽ ᱫᱚ ᱵᱟᱝ ᱵᱚᱫᱚᱞᱚᱜᱼᱟ᱾ ᱥᱟᱱᱛᱟᱞ ᱠᱟᱹᱱᱟᱹᱧ, ᱥᱟᱱᱛᱟᱞ ᱜᱤᱧ ᱛᱟᱦᱮᱱᱟ, ᱟᱹᱫᱤᱵᱟᱹᱥᱤ ᱦᱚᱲ ᱠᱟᱹᱱᱟᱹᱧ, ᱦᱚᱲ ᱜᱤᱧ ᱛᱟᱦᱮᱱᱟ᱾ ᱱᱚᱣᱟ ᱠᱚ ᱵᱩᱡᱽ ᱛᱟᱵᱚᱱ ᱯᱮ ᱡᱮ ᱛᱤᱥ ᱦᱚᱸ ᱟᱯᱱᱟᱨ ᱡᱟᱹᱛᱤ ᱫᱚ ᱵᱟᱝ ᱵᱚᱫᱚᱞᱚᱜᱼᱟ᱾ ᱡᱚᱵᱚᱨ ᱡᱚᱥᱛᱤᱢ ᱵᱚᱫᱚᱞᱟ ᱛᱚ ᱟᱢᱟᱜ ᱢᱮᱴᱟᱨ ᱠᱟᱱᱟ ᱚᱱᱟ ᱫᱚ, ᱡᱮ ᱮᱴᱟᱜ ᱫᱷᱚᱨᱚᱢᱮᱢ ᱢᱟᱱᱟᱣ ᱠᱮᱫ ᱠᱷᱟᱡ ᱮᱴᱟᱜ ᱯᱟᱹᱨᱤᱥ ᱡᱟᱹᱛᱤᱢ ᱚᱞᱟ, ᱚᱱᱟ ᱫᱚ ᱟᱞᱟᱜᱽ ᱠᱟᱱᱟ, ᱚᱱᱟ ᱫᱚ ᱡᱚᱨᱢᱚᱴ ᱛᱮᱢ ᱚᱞᱟ, ᱚᱱᱟ ᱞᱟᱹᱜᱤᱫ ᱫᱚ ᱚᱠᱚᱭ ᱦᱚᱸ ᱵᱟᱠᱚ ᱢᱟᱱᱟ ᱫᱟᱲᱮᱭᱟᱢᱟ, ᱟᱢ ᱛᱮᱜᱮᱢ ᱵᱚᱫᱚᱞᱟ᱾ ᱛᱚᱵᱮ ᱜᱟᱛᱮ ᱠᱚ, ᱛᱮᱦᱮᱧ ᱱᱚᱣᱟ ᱵᱷᱤᱰᱤᱭᱳ ᱨᱮ ᱟᱵᱚ ᱵᱚᱱ ᱡᱟ ᱠᱤᱪᱷᱩ ᱜᱮᱵᱚᱱ ᱵᱟᱲᱟᱭ ᱠᱮᱫᱟ ᱡᱮ ᱦᱮᱢᱚᱱᱛ ᱠᱚᱞᱯᱚᱱᱟ ᱵᱤᱫᱮᱥ ᱨᱮ ᱪᱮᱫ ᱞᱟᱹᱜᱤᱫ ᱠᱤᱱ ᱪᱟᱞᱟᱣ ᱮᱱᱟ ᱥᱮ ᱪᱮᱫ ᱞᱟᱹᱜᱤᱫ ᱠᱤᱱ ᱪᱟᱞᱟᱣ ᱟᱠᱟᱱᱟ, ᱱᱚᱣᱟ ᱠᱚ ᱵᱟᱠᱷᱨᱟ ᱛᱮᱵᱚᱱ ᱜᱟᱞᱢᱟᱨᱟᱣ ᱮᱱᱟ ᱠᱤᱪᱷᱩ ᱜᱟᱱ᱾ ᱛᱚ ᱵᱷᱤᱰᱤᱭᱳ ᱢᱚᱡᱽ ᱯᱮ ᱵᱩᱡᱷᱟᱹᱣ ᱞᱮ ᱛᱟᱵᱚᱱ ᱠᱷᱟᱡ ᱡᱟᱹᱨᱩᱲ ᱯᱮ ᱥᱮᱭᱟᱨ ᱛᱟᱵᱚᱱᱟ, ᱟᱨ ᱡᱟᱦᱟᱸ ᱠᱚᱴᱷᱮᱡ ᱡᱟᱦᱟᱱᱟᱜ ᱦᱩᱭ ᱠᱟᱱ ᱠᱷᱟᱡ ᱥᱮ ᱪᱮᱫ ᱞᱮᱠᱟ ᱯᱮ ᱟᱴᱠᱟᱨ ᱟᱠᱟᱫ ᱠᱷᱟᱡ ᱤᱧ ᱯᱮ ᱠᱚᱢᱮᱱᱴ ᱟᱹᱧ ᱛᱟᱵᱚᱱᱟ᱾ ᱟᱨ ᱠᱚᱢᱮᱱᱴ ᱫᱟᱨᱟᱭ ᱛᱮᱯᱮ ᱵᱟᱰᱟᱭ ᱦᱚᱪᱚᱧᱟ ᱡᱮ ᱟᱢ ᱫᱚ ᱱᱚᱣᱟ ᱵᱷᱩᱞ ᱥᱮ ᱵᱟᱹᱲᱤᱡ ᱥᱮ ᱵᱮᱥ ᱮᱢ ᱢᱮᱱᱫᱟ᱾ ᱟᱨ ᱡᱟᱦᱟᱸᱴᱟᱜ ᱤᱧᱟᱹᱜ ᱠᱩᱨᱩᱢᱩᱴᱩ ᱛᱟᱦᱮᱱᱚᱜᱼᱟ ᱡᱮ ᱢᱚᱡᱽ ᱢᱚᱡᱽ ᱵᱷᱤᱰᱤᱭᱳᱧ ᱟᱹᱜᱩᱭᱟ ᱥᱮ ᱢᱚᱡᱽ ᱢᱚᱡᱽ ᱠᱟᱛᱷᱟᱧ ᱨᱚᱲ ᱫᱟᱲᱮᱭᱟᱜ, ᱵᱟᱹᱲᱤᱡ ᱵᱟᱹᱧ ᱨᱚᱲ, ᱱᱚᱣᱟ ᱠᱚᱜᱮ ᱤᱧᱟᱹᱜ ᱠᱩᱨᱩᱢᱩᱴᱩ ᱛᱟᱦᱮᱱᱟ᱾ ᱟᱫᱚ ᱛᱚᱵᱮ ᱜᱟᱛᱮ ᱠᱚ, ᱛᱮᱦᱮᱧᱟᱜ ᱱᱚᱣᱟ ᱵᱷᱤᱰᱤᱭᱳ ᱨᱮᱫᱚ ᱤᱱᱠᱟᱹ ᱜᱮᱵᱚᱱ ᱧᱟᱯᱟᱢ ᱠᱟᱱᱟ, ᱤᱱᱠᱟᱹ ᱜᱮᱵᱚᱱ ᱜᱟᱯᱟᱞ ᱢᱟᱨᱟᱜ ᱠᱟᱱᱟ᱾ ᱢᱟ ᱛᱚᱵᱮ ᱟᱨᱦᱚᱸ ᱵᱚᱱ ᱧᱟᱯᱟᱢᱚᱜᱼᱟ ᱱᱮᱠᱥᱴ ᱵᱷᱤᱰᱤᱭᱳ ᱨᱮ᱾ ᱱᱮᱠᱥᱴ ᱵᱷᱤᱰᱤᱭᱳ ᱦᱤᱡᱩᱜ ᱫᱷᱟᱹᱨᱤᱡ ᱛᱮ ᱟᱯᱮ ᱛᱟᱺᱜᱤ ᱛᱟᱲᱟᱜ ᱨᱮ ᱛᱟᱦᱮᱱ ᱛᱟᱵᱚᱱ ᱯᱮ᱾ ᱢᱟ ᱛᱚᱵᱮ ᱤᱧ ᱥᱮᱱ ᱠᱷᱚᱱ ᱟᱨᱦᱚᱸ ᱢᱤᱫ ᱫᱷᱟᱣ ᱢᱩᱪᱟᱹᱫ ᱡᱚᱦᱟᱨ᱾